ᱢᱤᱫᱴᱟᱝ ᱮᱠᱟᱣᱩᱱᱴ ᱨᱮᱱᱟᱜ ᱜᱮ ᱵᱟᱨᱭᱟ ᱵᱟᱨᱭᱟ ᱮᱴᱤᱮᱢ᱾ 6000 ᱥᱟᱭᱠᱮᱞ, 6000 ᱥᱟᱭᱠᱮᱞ ᱱᱚᱰᱮ ᱛᱤᱸᱜᱩ ᱟᱠᱟᱱᱟ᱾ ᱦᱮᱞᱳ, ᱥᱟᱱᱟᱢ ᱠᱚᱜᱮ ᱥᱟᱹᱜᱩᱱ ᱡᱚᱦᱟᱨ, ᱡᱚᱛᱚ ᱠᱚᱜᱮ ᱥᱟᱹᱜᱩᱱ ᱫᱟᱨᱟᱢ᱾ ᱤᱧ ᱜᱮ ᱢᱩᱱᱟ ᱢᱟᱨᱰᱤ᱾ ᱟᱨ ᱡᱚᱛᱚ ᱠᱚᱜᱮᱧ ᱥᱟᱹᱜᱩᱱ ᱫᱟᱨᱟᱢᱮᱫ ᱯᱮᱭᱟ ᱟᱨ ᱢᱤᱫᱴᱟᱝ ᱱᱟᱣᱟ ᱵᱞᱚᱜ ᱨᱮ᱾ ᱟᱨ ᱛᱮᱦᱮᱧ ᱟᱵᱚ ᱵᱚᱱ ᱥᱮᱴᱮᱨ ᱟᱠᱟᱱᱟ ᱨᱟᱭᱨᱚᱝᱯᱩᱨ᱾ ᱟᱨ ᱨᱟᱭᱨᱚᱝᱯᱩᱨ ᱪᱮᱫ ᱠᱷᱟᱹᱛᱤᱨ ᱵᱚᱱ ᱦᱤᱡᱩᱜ ᱠᱟᱱᱟ, ᱚᱱᱟ ᱱᱟᱦᱟᱜ ᱤᱧ ᱞᱟᱹᱭ ᱟᱵᱚᱱᱟ᱾ ᱠᱟᱹᱡ ᱠᱟᱹᱡ ᱢᱟᱲᱟᱝ ᱨᱤᱧ ᱞᱟᱹᱭ ᱧᱚᱜ ᱟᱵᱚᱱ ᱠᱟᱱᱟ᱾ ᱵᱮᱝᱠ ᱵᱚᱱ ᱪᱟᱞᱟᱜᱼᱟ, ᱤᱱᱟᱹ ᱯᱚᱨᱮ ᱢᱳᱵᱟᱭᱤᱞ ᱛᱟᱵᱚᱱ ᱠᱷᱟᱨᱟᱯ ᱟᱠᱟᱱᱟ, ᱢᱳᱵᱟᱭᱤᱞ ᱵᱚᱱ ᱫᱮᱠᱷᱟᱣ ᱧᱚᱜ ᱦᱚᱪᱚᱭᱟ᱾ ᱟᱨ ᱨᱟᱭᱨᱚᱝᱯᱩᱨ ᱢᱤᱫᱴᱤᱡ ᱱᱟᱣᱟ ᱚᱲᱟᱜ ᱛᱟᱵᱚᱱ ᱢᱮᱱᱟᱜᱼᱟ, ᱚᱸᱰᱮ ᱦᱚᱸᱵᱚᱱ ᱫᱟᱬᱟ ᱛᱟᱨᱟ ᱧᱚᱜᱟ ᱱᱟᱦᱟᱜ᱾ ᱠᱚᱢ ᱥᱚᱢ ᱫᱷᱟᱨᱟ ᱨᱮᱧ ᱵᱟᱲᱟᱭ ᱦᱚᱪᱚ ᱯᱮᱭᱟ᱾ ᱟᱨ ᱛᱤᱱᱟᱹᱜ ᱠᱟᱛᱮᱫ ᱵᱷᱟᱲᱟ ᱠᱚ ᱚᱸᱰᱮᱱᱟᱜ, ᱚᱱᱟ ᱠᱚ ᱱᱟᱦᱟᱜ ᱤᱧ ᱞᱟᱹᱭ ᱟᱵᱚᱱᱟ᱾ ᱡᱟᱹᱥᱛᱤ ᱵᱟᱝ ᱵᱤᱞᱚᱢ ᱠᱟᱛᱮᱫ ᱟᱵᱚ ᱱᱤᱛᱚᱜ ᱵᱮᱝᱠ ᱢᱟᱲᱟᱝ ᱵᱚᱱ ᱪᱟᱞᱟᱜᱼᱟ, ᱤᱱᱟᱹ ᱯᱚᱨᱮ ᱵᱟᱫ ᱵᱟᱹᱠᱤ ᱠᱟᱹᱢᱤ ᱱᱟᱦᱟᱜ ᱵᱚᱱ ᱧᱮᱞᱟ᱾ ᱫᱮᱞᱟ ᱵᱚᱱ ᱵᱚᱞᱚ ᱞᱮᱱ ᱜᱮᱵᱚᱱ ᱮᱴᱤᱮᱢ ᱥᱮᱫ᱾ ᱮᱴᱤᱮᱢ ᱫᱚ ᱱᱟᱦᱟᱜ ᱵᱚᱱ ᱥᱮᱴᱮᱨ ᱟᱠᱟᱱᱟ᱾ ᱟᱨ ᱠᱟᱹᱡ ᱛᱟᱵᱚᱱ ᱱᱚᱰᱮ ᱛᱟᱵᱚᱱ ᱜᱚᱲᱵᱚᱲ ᱫᱚ ᱵᱟᱨᱭᱟ ᱮᱴᱤᱮᱢᱚᱜᱼᱟ, ᱢᱤᱫᱴᱟᱝ ᱮᱠᱟᱣᱩᱱᱴ ᱨᱮᱱᱟᱜ ᱜᱮ ᱵᱟᱨᱭᱟ ᱮᱴᱤᱮᱢ ᱢᱮᱱᱟᱜᱼᱟ᱾ ᱱᱚᱜᱼᱚᱭ ᱛᱚᱨᱟ ᱢᱤᱫᱴᱟᱝ ᱮᱠᱟᱣᱩᱱᱴ ᱨᱮᱱᱟᱜ ᱜᱮ ᱵᱟᱨᱭᱟ ᱵᱟᱨᱭᱟ ᱮᱴᱤᱮᱢ᱾ ᱱᱚᱜᱼᱚᱭ ᱢᱤᱫᱴᱤᱡ ᱪᱮᱛᱟᱱ ᱨᱮ ᱢᱤᱫᱴᱤᱡ ᱮᱴᱤᱮᱢ ᱢᱤᱫᱴᱤᱡ, ᱟᱨ ᱞᱟᱛᱟᱨ ᱨᱮ ᱢᱤᱫᱴᱤᱡ, ᱵᱟᱨᱭᱟ ᱮᱴᱤᱮᱢᱚᱜᱼᱟ᱾ ᱵᱟᱱᱟᱨ ᱜᱮ ᱰᱮᱵᱤᱴ ᱠᱟᱨᱰ ᱜᱮ, ᱚᱠᱟ ᱦᱚᱸ ᱠᱨᱮᱰᱤᱴ ᱠᱟᱨᱰ ᱫᱚ ᱵᱟᱝ ᱠᱟᱱᱟ᱾ ᱟᱫᱚ ᱱᱚᱣᱟ ᱚᱠᱟ ᱮᱠᱴᱤᱵᱷᱚᱜ ᱠᱟᱱᱟ ᱱᱟᱦᱟᱜ, ᱚᱱᱟ ᱤᱧ ᱦᱚᱸ ᱵᱟᱹᱧ ᱞᱟᱹᱭ ᱫᱟᱲᱮᱭᱟᱵᱚᱱ ᱠᱟᱱᱟ᱾ ᱪᱮᱛᱟᱱᱤᱡ ᱮᱠᱴᱤᱵᱷᱚᱜ ᱠᱟᱱᱟ ᱪᱮ ᱞᱟᱛᱟᱨᱤᱡ, ᱛᱚ ᱧᱮᱞᱮᱫᱼᱟ ᱵᱚᱱ ᱱᱟᱦᱟᱜ ᱚᱠᱚᱭ ᱠᱤᱱ ᱜᱟᱱᱚᱜ ᱠᱟᱱᱟ, ᱩᱱᱤ ᱜᱮᱵᱚᱱ ᱮᱠᱴᱤᱵᱷᱮᱭᱟ ᱟᱨ ᱜᱟᱱ ᱦᱚᱪᱚ ᱠᱟᱛᱮ ᱜᱮ ᱪᱟᱞᱟᱜ ᱦᱩᱭᱩᱜᱼᱟ᱾ ᱚᱲᱟᱜ ᱠᱷᱚᱱ 22 ᱠᱤᱞᱳᱢᱤᱴᱟᱨ ᱦᱩᱭᱩᱜᱼᱟ᱾ ᱟᱨ ᱟᱞᱮ ᱥᱩᱨ ᱠᱚᱨᱮ ᱢᱟ ᱚᱱᱠᱟ HDFC ᱨᱮᱱᱟᱜ ᱮᱴᱤᱮᱢ ᱦᱚᱸ ᱵᱟᱹᱱᱩᱜ ᱟᱹᱱᱤᱡ᱾ ᱱᱚᱣᱟ ᱮᱴᱤᱮᱢ HDFC ᱨᱮᱜᱮ ᱢᱟᱱᱮ ᱮᱠᱴᱤᱵᱷᱚᱜᱼᱟ, ᱟᱨ ᱵᱟᱠᱷᱟᱱ ᱮᱴᱟᱜ ᱮᱴᱤᱮᱢ ᱠᱚᱨᱮ ᱵᱟᱭ ᱮᱠᱴᱤᱵᱷᱚᱜᱼᱟ᱾ ᱚᱱᱟ ᱤᱫᱤ ᱠᱟᱛᱮ ᱱᱟᱦᱟᱜ ᱦᱮᱡ ᱦᱩᱭ ᱠᱟᱱᱟ ᱟᱨ ᱱᱚᱰᱮ ᱯᱩᱭᱥᱟᱹ ᱠᱚ ᱥᱟᱢᱵᱟᱣᱮᱫᱼᱟ, ᱛᱚ ᱚᱱᱟ ᱠᱷᱟᱹᱛᱤᱨ ᱠᱚ ᱵᱚᱱᱫ ᱟᱠᱟᱫᱼᱟ᱾ ᱩᱱᱤ ᱥᱤᱠᱩᱨᱤᱴᱤ ᱥᱟᱞᱟᱜ ᱵᱚᱱ ᱠᱟᱛᱷᱟᱭᱮᱱᱟ, ᱟᱫᱚ ᱢᱮᱱᱮᱫᱼᱟ OTP ᱛᱟᱹᱵᱤᱱ ᱦᱮᱡ ᱟᱠᱟᱱᱟ, ᱚᱱᱟ ᱵᱷᱮᱨᱤᱯᱷᱟᱭ ᱵᱤᱱ ᱟᱨ ᱤᱱᱟᱹ ᱯᱚᱨᱮ ᱫᱚ ᱮᱴᱤᱮᱢ ᱥᱟᱢᱵᱟᱣ ᱛᱮ ᱮᱠᱴᱤᱵᱷ ᱵᱤᱱ ᱱᱟᱦᱟᱜ᱾ ᱟᱨ ᱧᱮᱞᱮᱫᱼᱟ ᱵᱚᱱ ᱪᱮᱫ ᱞᱮᱠᱟ ᱯᱨᱚᱥᱮᱥ ᱠᱚ ᱢᱮᱱᱟᱜᱼᱟ, ᱤᱧ ᱦᱚᱸ ᱛᱟᱵᱚᱱ ᱱᱟᱦᱟᱜ ᱵᱟᱹᱧ ᱵᱟᱰᱟᱭ ᱜᱚᱫ ᱟᱠᱟᱫᱼᱟ᱾ ᱯᱩᱭᱥᱟᱹ ᱠᱚ ᱥᱟᱢᱵᱟᱣᱮᱫ ᱫᱚ ᱵᱚᱞᱚ ᱦᱚᱸ ᱵᱟᱭ ᱜᱟᱱᱚᱜ ᱠᱟᱱᱟ ᱚᱱᱮ ᱚᱸᱰᱮ ᱯᱟᱹᱪᱷᱞᱟᱹ ᱯᱟᱥᱴᱟ ᱨᱮ᱾ ᱮᱴᱤᱮᱢ ᱫᱚ ᱱᱟᱦᱟᱜ ᱵᱚᱱ ᱮᱠᱴᱤᱵᱷ ᱠᱮᱜᱼᱟ ᱟᱨ ᱱᱚᱰᱮ ᱟᱹᱰᱤ ᱠᱚᱲᱟ ᱜᱮ ᱦᱩᱭ ᱠᱟᱱᱟ ᱦᱩᱭ ᱫᱚ᱾ ᱦᱩᱭ ᱢᱟᱱᱮ ᱪᱮᱫ ᱞᱮᱠᱟ, ᱞᱮᱴ ᱯᱷᱤ ᱠᱚ ᱚᱱᱟᱨᱮ, ᱚᱱᱟ ᱮᱠᱟᱣᱩᱱᱴ ᱨᱮ ᱯᱩᱭᱥᱟᱹ ᱠᱚ ᱵᱟᱭ ᱦᱤᱡᱩᱜ ᱠᱟᱱᱟ ᱛᱚ, ᱮᱱᱠᱷᱟᱱ ᱫᱚ ᱚᱱᱟᱛᱮ ᱯᱩᱭᱥᱟᱹ ᱢᱟᱭᱱᱟᱥ ᱟᱠᱟᱱᱟ ᱛᱟᱵᱚᱱ᱾ ᱟᱨ ᱚᱱᱟ ᱮᱠᱟᱣᱩᱱᱴ ᱨᱮ ᱡᱩᱫᱤ ᱯᱩᱭᱥᱟᱹ ᱦᱤᱡᱩᱜᱼᱟ, ᱮᱱᱠᱷᱟᱱ ᱫᱚ ᱵᱟᱭ ᱢᱟᱭᱱᱟᱥᱚᱜᱼᱟ᱾ ᱯᱩᱭᱥᱟᱹ ᱛᱟᱵᱚᱱ ᱵᱟᱭ ᱦᱤᱡᱩᱜ ᱠᱟᱱᱟ, ᱚᱱᱟᱛᱮ ᱱᱟᱦᱟᱜ ᱚᱱᱟ ᱮᱠᱟᱣᱩᱱᱴ ᱠᱷᱚᱱ ᱯᱩᱭᱥᱟᱹ ᱢᱟᱭᱱᱟᱥ ᱠᱟᱱᱟ ᱟᱨ ᱢᱟᱭᱱᱟᱥ ᱨᱮᱜᱮ ᱢᱮᱱᱟᱜᱼᱟ᱾ ᱟᱨ ᱪᱮᱫ ᱠᱚ ᱞᱟᱹᱭ ᱠᱮᱜᱼᱟ? ᱪᱮᱫ ᱠᱚᱪᱚ ᱠᱚ ᱞᱟᱹᱭᱟᱫ ᱞᱤᱧᱟ, ᱡᱩᱫᱤ ᱟᱹᱵᱤᱱ ᱟᱨᱦᱚᱸ ᱮᱠᱟᱣᱩᱱᱴ, ᱱᱚᱨᱢᱟᱞ ᱮᱠᱟᱣᱩᱱᱴ ᱵᱤᱱ ᱠᱷᱩᱞᱟᱹᱣᱟ, 5000 ᱰᱤᱯᱚᱡᱤᱴ ᱵᱤᱱ, ᱟᱨ ᱚᱱᱟ ᱫᱚ ᱜᱷᱟᱱᱮ ᱜᱮ ᱚᱱᱟ ᱮᱠᱟᱣᱩᱱᱴ ᱨᱮᱜᱮ ᱛᱟᱦᱮᱸ ᱠᱚᱜᱼᱟ, ᱢᱮᱱᱴᱮᱱᱮᱱᱥ ᱨᱮᱜᱮ ᱛᱟᱦᱮᱸ ᱠᱚᱜᱼᱟ᱾ ᱤᱱᱟᱹᱜ ᱡᱩᱫᱤ ᱛᱟᱦᱮᱸ ᱠᱚᱜᱼᱟ, ᱮᱱᱠᱷᱟᱱ ᱫᱚ ᱯᱩᱭᱥᱟᱹ ᱵᱟᱭ ᱠᱚᱴᱟᱜᱼᱟ, ᱟᱨ ᱡᱩᱫᱤ ᱯᱩᱭᱥᱟᱹ ᱠᱚᱢᱚᱜᱼᱟ, ᱮᱱᱠᱷᱟᱱ ᱫᱚ ᱯᱩᱭᱥᱟᱹ ᱠᱚᱴᱟᱜᱼᱟ᱾ ᱚᱱᱟ ᱤᱫᱤ ᱛᱮ ᱱᱟᱦᱟᱜ ᱵᱟᱲᱟᱭ ᱧᱚᱜ ᱠᱮᱜᱼᱟ ᱵᱚᱱ ᱱᱟᱦᱟᱜ, ᱯᱩᱭᱥᱟᱹ ᱠᱚ ᱚᱱᱠᱟ ᱠᱚᱢ ᱵᱟᱵᱚᱱ ᱫᱚᱦᱚᱭᱟ᱾ ᱫᱮᱞᱟ ᱵᱚᱱ ᱱᱤᱛᱚᱜ ᱟᱨᱦᱚᱸ ᱢᱳᱵᱟᱭᱤᱞ ᱵᱚᱱ ᱡᱩᱛᱨᱟᱹᱣ ᱧᱚᱜ ᱦᱚᱪᱚᱭᱟ᱾ ᱢᱳᱵᱟᱭᱤᱞ ᱦᱚᱸᱵᱚᱱ ᱡᱩᱛᱨᱟᱹᱣ ᱦᱩᱭ ᱠᱮᱜᱼᱟ ᱟᱨ ᱥᱩᱱᱩᱢ ᱠᱚᱵᱚ ᱫᱩᱞ ᱛᱟᱨᱟ ᱠᱮᱜᱼᱟ᱾ ᱱᱤᱛᱚᱜ ᱵᱚᱱ ᱚᱰᱚᱠᱚᱜ ᱠᱟᱱᱟ ᱚᱲᱟᱜ ᱧᱮᱧᱮᱞ᱾ ᱠᱟᱠᱟ ᱛᱟᱠᱚ ᱚᱲᱟᱜ ᱦᱟᱸᱜ ᱵᱚᱱ ᱥᱮᱴᱮᱨ ᱠᱟᱱᱟ, ᱥᱟᱶᱛᱮ ᱟᱵᱚ ᱱᱟᱦᱟᱜ ᱟᱵᱚ ᱚᱲᱟᱜ ᱵᱚᱱ ᱧᱮᱞ ᱛᱚᱨᱟᱭ ᱢᱟ ᱱᱚᱰᱮ᱾ ᱟᱫᱚ ᱵᱷᱟᱲᱟ ᱠᱚ ᱵᱟᱹᱱᱩᱜ ᱠᱚᱣᱟ, ᱱᱤᱛᱚᱜ ᱢᱟᱠᱚ ᱩᱴᱷᱟᱹᱣ ᱠᱟᱱᱟ, ᱠᱷᱟᱹᱞᱤ ᱟᱠᱟᱱᱟ ᱨᱩᱢ ᱠᱚ᱾ ᱟᱨ ᱧᱮᱞ ᱧᱚᱜᱟ ᱵᱚᱱ ᱨᱩᱢ ᱠᱚ, ᱟᱨ ᱥᱟᱶᱛᱮ ᱵᱷᱟᱲᱟ ᱠᱚ ᱱᱟᱦᱟᱜ ᱤᱧ ᱞᱟᱹᱭ ᱟᱵᱚᱱᱟ ᱛᱤᱱᱟᱹᱜ ᱯᱟᱲᱟᱜ ᱠᱟᱱᱟ᱾ ᱵᱟᱲᱜᱮ ᱯᱟᱥᱴᱟ ᱠᱟᱱᱟ ᱱᱚᱛᱮ ᱫᱚ, ᱠᱩᱧ ᱢᱮᱱᱟᱜᱼᱟ ᱚᱱᱛᱮ ᱨᱮ, ᱟᱨ ᱱᱚᱛᱮ ᱱᱚᱣᱟ ᱢᱤᱫᱴᱤᱡ ᱨᱩᱢ, ᱱᱚᱣᱟ ᱥᱟᱭᱠᱮᱞ ᱠᱤᱨᱤᱧ ᱮᱱᱟ, ᱱᱟᱣᱟ ᱥᱟᱭᱠᱮᱞ᱾ 6500᱾ ᱱᱚᱣᱟ ᱥᱟᱭᱠᱮᱞ? 6000, 6000᱾ ᱥᱟᱭᱠᱮᱞ 6000? ᱟᱨ 5800, 6000 ᱥᱟᱭᱠᱮᱞ᱾ 6000 ᱥᱟᱭᱠᱮᱞ ᱱᱚᱰᱮ ᱛᱤᱸᱜᱩ ᱟᱠᱟᱱᱟ᱾ ᱟᱨ ᱱᱚᱣᱟ ᱫᱚ ᱪᱟᱵᱟᱭᱮᱱᱟ, ᱚᱱᱟ ᱮᱠᱥᱯᱟᱭᱟᱨ ᱰᱮᱴ ᱪᱟᱵᱟᱭᱮᱱᱟ᱾ ᱱᱚᱣᱟ ᱢᱤᱫᱴᱤᱡ ᱨᱩᱢ ᱵᱚᱱ ᱧᱮᱞ ᱠᱮᱜᱼᱟ, ᱱᱚᱰᱮ ᱢᱤᱫᱴᱤᱡ, ᱱᱚᱣᱟ ᱫᱚ ᱰᱟᱭᱱᱤᱝ ᱦᱚᱞ ᱠᱟᱱᱟ᱾ ᱛᱟᱨᱯᱚᱨᱮ ᱱᱚᱜᱼᱚ ᱱᱚᱣᱟ ᱯᱟᱥᱴᱟ ᱨᱮ ᱢᱮᱱᱟᱜᱼᱟ ᱞᱮᱴᱨᱤᱱ ᱵᱟᱛᱷᱨᱩᱢ, ᱟᱨ ᱱᱚᱰᱮ ᱢᱮᱫᱦᱟ ᱠᱚ ᱟᱹᱨᱩᱵ ᱵᱟᱠᱷᱨᱟ ᱟᱨ ᱱᱚᱰᱮ ᱫᱚ ᱵᱮᱰᱨᱩᱢ ᱠᱟᱱᱟ᱾ ᱵᱮᱰᱨᱩᱢ, ᱵᱟᱨᱭᱟ ᱵᱮᱰᱨᱩᱢ ᱦᱮᱸ ᱪᱮ? ᱵᱮᱰᱨᱩᱢ ᱠᱟᱱᱟ ᱱᱚᱣᱟ ᱦᱚᱸ᱾ ᱛᱟᱨᱯᱚᱨᱮ ᱱᱚᱣᱟ ᱦᱚᱸ ᱱᱟᱦᱟᱜ ᱵᱮᱰᱨᱩᱢ ᱜᱮ, ᱟᱨ ᱱᱚᱣᱟ ᱵᱟᱲᱜᱮ ᱯᱟᱥᱴᱟ ᱡᱟᱦᱟᱸ, ᱟᱨ ᱱᱚᱰᱮ ᱫᱚ ᱰᱟᱭᱱᱤᱝ ᱦᱚᱞ ᱠᱟᱱᱟ᱾ ᱯᱩᱨᱟᱹ ᱱᱚᱰᱮ ᱰᱟᱭᱱᱤᱝ ᱦᱚᱞ, ᱟᱨ ᱱᱚᱰᱮ ᱫᱚ ᱠᱤᱪᱮᱱ, ᱠᱤᱪᱮᱱ ᱵᱟᱠᱷᱨᱟ᱾ ᱵᱟᱨᱭᱟ ᱯᱷᱮᱢᱤᱞᱤ ᱨᱮᱱᱟᱜ ᱱᱟᱦᱟᱜ ᱢᱮᱱᱟᱜ ᱫᱚ, ᱱᱚᱰᱮ ᱢᱤᱫᱴᱤᱡ ᱢᱮᱱᱟᱜᱼᱟ, ᱱᱚᱣᱟ ᱯᱟᱥᱴᱟ ᱨᱮ ᱢᱤᱫᱴᱤᱡ, ᱛᱟᱨᱯᱚᱨᱮ ᱟᱨᱦᱚᱸ ᱦᱟᱱᱟ ᱯᱟᱥᱴᱟ ᱵᱚᱱ ᱪᱟᱞᱟᱜ ᱠᱟᱱᱟ᱾ ᱱᱚᱛᱮ ᱫᱚ ᱵᱟᱨᱦᱮ ᱚᱰᱚᱠ ᱠᱟᱜ ᱠᱟᱱᱟ, ᱡᱩᱫᱤ ᱚᱰᱚᱠ ᱥᱟᱱᱟ ᱠᱚᱣᱟ ᱱᱚᱛᱮᱱ ᱠᱚᱦᱚᱸ, ᱟᱨ ᱵᱟᱝ ᱚᱱᱟ ᱡᱟᱦᱟᱸ ᱵᱚᱱ ᱧᱮᱞ ᱠᱮᱜᱼᱟ ᱚᱱᱟ ᱨᱩᱢ ᱠᱷᱚᱱ ᱡᱩᱫᱤ ᱚᱰᱚᱠ ᱥᱟᱱᱟ ᱠᱚᱣᱟ ᱵᱟᱲᱜᱮ ᱥᱮᱫ, ᱮᱱᱠᱷᱟᱱ ᱱᱚᱣᱟ ᱨᱟᱥᱛᱟ ᱛᱮᱠᱚ ᱚᱰᱚᱠᱚᱜᱼᱟ, ᱱᱚᱣᱟ ᱡᱟᱦᱟᱸ ᱯᱟᱹᱪᱷᱞᱟᱹ ᱨᱮ ᱢᱮᱱᱟᱜᱼᱟ ᱚᱱᱠᱟ ᱛᱮᱠᱚ ᱚᱰᱚᱠ ᱫᱟᱲᱮᱭᱟᱜᱼᱟ᱾ ᱟᱨ ᱱᱤᱛᱚᱜ ᱵᱚᱱ ᱦᱮᱡ ᱮᱱᱟ ᱥᱟᱢᱱᱟ ᱥᱮᱫ, ᱱᱚᱣᱟ ᱥᱤᱰᱤ ᱨᱟᱥᱛᱟ ᱠᱟᱱᱟ, ᱥᱤᱫᱷᱟᱹ ᱮᱱᱛᱮ ᱥᱤᱰᱤ ᱨᱟᱠᱟᱵᱼᱟ᱾ ᱟᱨ ᱱᱚᱰᱮ ᱫᱚ ᱡᱟᱦᱟᱸᱭ ᱠᱚ ᱜᱟᱹᱰᱤ ᱠᱚ ᱛᱟᱵᱚᱱ ᱛᱟᱦᱮᱸ ᱠᱚᱜᱼᱟ ᱩᱱᱠᱩ ᱠᱚ ᱱᱚᱰᱮ ᱜᱟᱹᱰᱤ ᱠᱚᱵᱚᱱ ᱫᱚᱦᱚ ᱫᱟᱲᱮᱭᱟᱜᱼᱟ᱾ ᱟᱨ ᱵᱟᱦᱨᱮ ᱥᱮᱫ ᱠᱷᱚᱱ ᱵᱚᱱ ᱧᱮᱞ ᱞᱮᱜᱮ᱾ ᱟᱨ ᱱᱚᱝᱠᱟ ᱛᱮᱫᱚ ᱦᱮᱡᱼᱟ, ᱨᱟᱥᱛᱟ ᱢᱮᱱᱟᱜᱼᱟ ᱚᱱᱠᱟᱛᱮ᱾ ᱟᱨ ᱱᱚᱣᱟ ᱫᱚ ᱱᱟᱦᱟᱜ ᱠᱟᱠᱟ ᱛᱟᱠᱚᱣᱟᱜ ᱠᱟᱱᱟ ᱦᱟᱹᱨᱭᱟᱹᱲᱟᱜ ᱫᱚ, ᱟᱨ ᱱᱚᱣᱟ ᱫᱚ ᱟᱵᱚ ᱵᱟᱠᱷᱨᱟ᱾ ᱟᱨ ᱱᱚᱰᱮ ᱢᱟ ᱦᱚᱞ ᱵᱚᱱ ᱧᱮᱞ ᱠᱮᱫ ᱜᱮ, ᱱᱚᱰᱮᱱᱟᱜ ᱦᱚᱞ ᱢᱟ ᱱᱚᱜᱼᱚ ᱱᱚᱝᱠᱟ᱾ ᱱᱚᱰᱮ ᱟᱹᱨᱩᱵᱟᱜ ᱠᱚ ᱢᱮᱱᱟᱜᱼᱟ, ᱱᱚᱰᱮ ᱜᱟᱹᱰᱤ ᱠᱚ ᱫᱚᱦᱚ ᱵᱟᱲᱟᱜᱼᱟ᱾ ᱛᱟᱨᱯᱚᱨᱮ ᱱᱤᱛᱚᱜ ᱟᱨ ᱢᱤᱫᱴᱟᱝ ᱯᱷᱮᱢᱤᱞᱤ, ᱱᱚᱰᱮ ᱵᱟᱨᱭᱟ ᱯᱷᱮᱢᱤᱞᱤ ᱠᱤᱱ ᱛᱟᱦᱮᱸ ᱫᱟᱲᱮᱭᱟᱜᱼᱟ᱾ ᱱᱚᱰᱮ ᱦᱚᱸ ᱱᱚᱣᱟ ᱫᱚ ᱰᱟᱭᱱᱤᱝ ᱦᱚᱞ ᱠᱟᱱᱟ, ᱥᱮᱢ ᱥᱮᱢ ᱜᱮᱭᱟ ᱨᱩᱢ ᱠᱚᱫᱚ᱾ ᱵᱟᱨᱭᱟ ᱵᱮᱰᱨᱩᱢ ᱢᱮᱱᱟᱜᱼᱟ ᱟᱨ ᱢᱤᱫᱴᱤᱡ ᱰᱟᱭᱱᱤᱝ ᱦᱚᱞ, ᱡᱟᱦᱟᱸ ᱡᱚᱢ ᱵᱟᱲᱟ ᱠᱚ᱾ ᱟᱨ ᱱᱚᱜᱼᱚ ᱱᱚᱰᱮ ᱢᱤᱫᱴᱤᱡ ᱰᱟᱭᱱᱤᱝ ᱦᱚᱞ, ᱰᱟᱭᱱᱤᱝ ᱦᱚᱞ ᱨᱮ ᱱᱚᱣᱟ ᱵᱮᱰᱨᱩᱢ ᱠᱟᱱᱟ᱾ ᱟᱨ ᱱᱚᱜᱼᱚ ᱱᱚᱣᱟ ᱢᱤᱫᱴᱤᱡ ᱵᱮᱰᱨᱩᱢ, ᱱᱚᱰᱮ ᱞᱮᱴᱨᱤᱱ ᱵᱟᱛᱷᱨᱩᱢ ᱥᱮᱢ ᱥᱮᱢ ᱜᱮ, ᱦᱟᱸᱰᱮ ᱡᱟᱦᱟᱸ ᱞᱮᱠᱟ ᱵᱚᱱ ᱧᱮᱞ ᱠᱮᱜᱼᱟ ᱱᱚᱰᱮ ᱚᱱᱠᱟ ᱜᱮ᱾ ᱱᱚᱰᱮ ᱰᱟᱭᱱᱤᱝ ᱦᱚᱞ ᱛᱟᱦᱮᱸᱭᱮᱱᱟ ᱪᱮ ᱱᱚᱣᱟ, ᱱᱚᱰᱮ ᱠᱷᱚᱱᱮᱢ ᱵᱚᱞᱚᱱᱟ ᱱᱚᱛᱮ ᱢᱤᱫᱴᱤᱡ ᱵᱮᱰᱨᱩᱢ, ᱱᱚᱛᱮ ᱢᱤᱫᱴᱤᱡ ᱵᱮᱰᱨᱩᱢ, ᱟᱨ ᱱᱚᱰᱮ ᱠᱤᱪᱮᱱ ᱨᱩᱢ ᱠᱟᱱᱟ᱾ ᱱᱚᱜᱼᱚᱭ ᱛᱟᱨᱟ ᱠᱤᱪᱮᱱ ᱨᱩᱢ, ᱥᱮᱢ ᱥᱮᱢ ᱜᱮ ᱡᱚᱛᱚᱣᱟᱜ᱾ ᱯᱩᱨᱟᱹ ᱱᱚᱝᱠᱟᱛᱮ ᱦᱚᱞ ᱜᱮ ᱢᱮᱱᱟᱜᱼᱟ᱾ ᱱᱚᱰᱮ ᱫᱚ ᱜᱟᱹᱰᱤ ᱠᱚᱫᱚ ᱵᱟᱨᱭᱟ ᱯᱷᱮᱢᱤᱞᱤ ᱨᱮᱱᱟᱜ ᱱᱟᱦᱟᱜ ᱨᱩᱢ ᱫᱚ ᱢᱮᱱᱟᱜᱼᱟ᱾ ᱵᱟᱱᱟᱨ ᱨᱮᱜᱮ ᱵᱟᱨᱭᱟ ᱵᱮᱰᱨᱩᱢ ᱟᱨ ᱢᱤᱫᱴᱟᱝ ᱰᱟᱭᱱᱤᱝ ᱦᱚᱞ, ᱠᱤᱪᱮᱱ ᱨᱩᱢ ᱠᱚ ᱢᱮᱱᱟᱜᱼᱟ᱾ ᱟᱨ ᱞᱮᱴᱨᱤᱱ ᱵᱟᱛᱷᱨᱩᱢ ᱠᱚ ᱡᱚᱛᱚ ᱟᱴᱟᱪ ᱜᱮ ᱢᱮᱱᱟᱜᱼᱟ᱾ ᱵᱷᱤᱱᱟᱹ ᱵᱷᱤᱱᱤ ᱜᱮ ᱱᱟᱦᱟᱜ ᱤᱭᱟᱹ ᱦᱚᱸ ᱢᱮᱱᱟᱜᱼᱟ, ᱢᱤᱴᱟᱨ ᱦᱚᱸ᱾ ᱱᱚᱛᱮᱱᱤᱡ ᱱᱚᱣᱟ ᱨᱩᱢ ᱨᱤᱱᱤᱡ ᱱᱩᱭ ᱟᱡ ᱜᱮ ᱵᱤᱞᱮ ᱮᱢᱟ, ᱟᱨ ᱦᱟᱱᱛᱮ ᱦᱟᱱᱟ ᱯᱟᱥᱴᱟ ᱨᱤᱱᱤᱡ ᱩᱱᱤ ᱦᱚᱸ ᱟᱡ ᱜᱮ ᱮᱢᱟᱭ᱾ ᱵᱷᱤᱱᱟᱹ ᱵᱷᱤᱱᱟᱹ ᱜᱮ᱾ ᱚᱠᱚᱭ ᱪᱮᱫ ᱞᱮᱠᱟ ᱠᱤᱱ ᱤᱭᱩᱡᱟ, ᱚᱱᱟ ᱫᱚ ᱟᱹᱠᱤᱱ ᱵᱷᱤᱛᱤᱨ ᱨᱮ᱾ ᱟᱨ ᱱᱚᱛᱮ ᱫᱚ ᱪᱷᱟᱛᱚ ᱪᱟᱞᱟᱜ ᱨᱮᱱᱟᱜ ᱢᱮᱱᱟᱜᱼᱟ, ᱪᱮᱛᱟᱱ ᱞᱩᱜᱽᱲᱤ ᱛᱟᱥᱮ ᱠᱚ᱾ ᱚᱱᱛᱮ ᱪᱮᱛᱟᱱ ᱥᱮᱫ ᱫᱚ ᱵᱟᱵᱚᱱ ᱨᱟᱠᱟᱵ ᱠᱟᱱᱟ, ᱱᱚᱰᱮ ᱠᱷᱚᱱ ᱜᱮ ᱚᱱᱛᱮ ᱫᱷᱟᱹᱨᱤᱡ ᱯᱩᱨᱟᱹ ᱢᱮᱱᱟᱜᱼᱟ ᱱᱚᱰᱮ᱾ ᱟᱨ ᱱᱚᱛᱮ ᱫᱚ ᱱᱟᱜ ᱵᱟᱲᱜᱮ ᱥᱮᱫ ᱪᱟᱞᱟᱣᱮᱱᱟ᱾ ᱮᱱᱟᱝ ᱵᱚᱱ ᱧᱮᱞ ᱠᱮᱜᱼᱟ ᱯᱨᱚᱛᱷᱚᱢ ᱨᱮ ᱵᱟᱲᱜᱮ ᱥᱮᱫ, ᱱᱚᱛᱮ ᱠᱩᱧ ᱠᱚ ᱢᱮᱱᱟᱜᱼᱟ ᱟᱨ ᱥᱩᱭᱛᱟᱹᱢ ᱠᱚ, ᱵᱳᱨᱤᱝ ᱠᱚ ᱢᱮᱱᱟᱜᱼᱟ, ᱡᱚᱛᱚᱣᱟᱜ ᱜᱮ ᱥᱩᱵᱤᱫᱷᱟ ᱫᱚ ᱢᱮᱱᱟᱜᱼᱟ᱾ ᱨᱩᱢ ᱠᱚᱦᱚᱸ ᱵᱚᱱ ᱧᱮᱞ ᱠᱮᱜᱼᱟ, ᱛᱟᱨᱯᱚᱨᱮ ᱢᱟᱹᱞᱤᱠ ᱫᱚ ᱦᱟᱸᱜ ᱱᱩᱠᱤᱱ ᱵᱟᱵᱟ ᱛᱟᱹᱠᱤᱱ ᱢᱮᱱᱟᱜ ᱠᱤᱱᱟ ᱯᱟᱹᱪᱷᱞᱟᱹ ᱨᱮ᱾ ᱡᱟᱦᱟᱸᱭ ᱠᱚ ᱨᱩᱢ ᱵᱚᱱ ᱫᱚᱨᱠᱟᱨᱚᱜ ᱠᱟᱱᱟ, ᱤᱱᱥᱴᱟᱜᱨᱟᱢ ᱨᱮᱱᱟᱜ ᱞᱤᱝᱠ ᱱᱟᱦᱟᱜ ᱤᱧ ᱵᱷᱮᱡᱟ, ᱰᱤᱥᱠᱨᱤᱯᱥᱚᱱ ᱨᱤᱧ ᱮᱢ ᱠᱟᱜᱼᱟ, ᱟᱨ ᱚᱸᱰᱮ ᱠᱷᱚᱱ ᱜᱮ ᱱᱟᱦᱟᱜ ᱠᱚᱱᱴᱟᱠᱴ ᱢᱟ ᱛᱟᱵᱚᱱ᱾ ᱟᱨ ᱱᱩᱠᱤᱱ ᱱᱟᱦᱟᱜ ᱟᱭᱳ ᱢᱮᱱᱟᱭᱟ ᱱᱚᱛᱮ ᱨᱮ, ᱟᱨ ᱵᱟᱵᱟ, ᱱᱩᱠᱤᱱ ᱥᱟᱞᱟᱜ ᱱᱟᱦᱟᱜ ᱠᱚᱱᱴᱟᱠᱴ ᱟᱵᱚᱱ᱾ ᱟᱨ ᱛᱤᱱᱟᱹᱜ ᱱᱟᱦᱟᱜ ᱵᱷᱟᱲᱟ ᱠᱚ ᱯᱟᱲᱟᱜ ᱠᱟᱱᱟ, ᱚᱱᱮᱧ ᱞᱟᱹᱭᱟᱫ ᱵᱚᱱᱟ, ᱵᱟᱨᱭᱟ ᱵᱮᱰᱨᱩᱢ ᱢᱮᱱᱟᱜᱼᱟ, ᱛᱟᱨᱯᱚᱨᱮ ᱢᱤᱫᱴᱟᱝ ᱰᱟᱭᱱᱤᱝ ᱦᱚᱞ ᱟᱨ ᱠᱤᱪᱮᱱ ᱠᱚ ᱢᱮᱱᱟᱜᱼᱟ, ᱟᱨ ᱞᱮᱴᱨᱤᱱ ᱵᱟᱛᱷᱨᱩᱢ ᱚᱱᱟ ᱫᱚ ᱟᱴᱟᱪ ᱜᱮᱭᱟ᱾ ᱡᱚᱛᱚ ᱨᱩᱢ ᱨᱮᱜᱮ ᱥᱮᱯᱟᱨᱮᱴ ᱥᱮᱯᱟᱨᱮᱴ ᱜᱮ ᱢᱮᱱᱟᱜᱼᱟ᱾ ᱛᱚ ᱫᱮᱞᱟ, ᱱᱚᱰᱮ ᱠᱷᱚᱱ ᱦᱚᱸ ᱱᱤᱛᱚᱜ ᱫᱚᱵᱚᱱ ᱚᱰᱚᱠ ᱤᱫᱤᱜᱼᱟ᱾ ᱴᱟᱭᱤᱢ ᱠᱚ ᱦᱩᱭ ᱤᱫᱤᱜ ᱠᱟᱱᱟ, ᱟᱨᱦᱚᱸ ᱟᱨ ᱢᱤᱫ ᱴᱷᱮᱱ ᱵᱮᱝᱠ ᱪᱟᱞᱟᱣ ᱦᱩᱭᱩᱜᱼᱟ, ᱚᱱᱟ ᱠᱷᱟᱹᱛᱤᱨ ᱞᱚᱜᱚᱱ ᱫᱷᱟᱨᱟ ᱵᱚᱱ ᱚᱰᱚᱠᱚᱜ ᱠᱟᱱᱟ ᱱᱚᱰᱮ ᱠᱷᱚᱱ ᱦᱚᱸ᱾ ᱟᱨ ᱠᱟᱰᱟ ᱦᱟᱸᱰᱮ ᱥᱤᱛᱩᱝ ᱨᱮᱜᱮ ᱚᱵᱚᱨ ᱟᱠᱟᱱᱟᱭ᱾ ᱨᱟᱭᱨᱚᱝᱯᱩᱨ ᱥᱮᱫ ᱠᱷᱚᱱ ᱦᱚᱸᱵᱚᱱ ᱨᱩᱣᱟᱹᱲ ᱦᱮᱡ ᱮᱱᱟ᱾ ᱱᱤᱛᱚᱜ ᱜᱤᱫᱤᱜᱷᱟᱴᱤ ᱠᱟᱱᱟᱨᱟ ᱵᱮᱝᱠ ᱵᱚᱱ ᱥᱮᱴᱮᱨ ᱟᱠᱟᱱᱟ ᱟᱨ ᱚᱸᱰᱮ ᱜᱮ ᱱᱟᱦᱟᱜ ᱠᱟᱹᱢᱤ ᱠᱤᱪᱷᱩ ᱢᱮᱱᱟᱜᱼᱟ, ᱚᱸᱰᱮᱱᱟᱜ ᱠᱟᱹᱢᱤ ᱦᱚᱸᱵᱚᱱ ᱪᱟᱵᱟ ᱠᱟᱜ ᱨᱮᱜᱮ᱾ ᱟᱹᱰᱤᱜᱟᱱ ᱠᱟᱹᱢᱤ ᱛᱮᱦᱮᱧ ᱛᱟᱦᱮᱸ ᱞᱮᱱᱟ ᱟᱨ ᱱᱤᱛᱚᱜ ᱵᱚᱱ ᱠᱟᱹᱢᱤ ᱪᱷᱤᱰᱟᱹᱣ ᱠᱟᱜ ᱨᱮᱜᱮ ᱟᱨ ᱱᱟᱦᱟᱜ ᱵᱚᱱ ᱤᱱᱟᱹ ᱯᱚᱨᱮ ᱵᱚᱱ ᱟᱨᱦᱚᱸ ᱵᱚᱱ ᱦᱟᱴ ᱥᱮᱫ ᱵᱚᱱ ᱪᱟᱞᱟᱜᱼᱟ ᱱᱟᱦᱟᱜ᱾ ᱛᱟᱨᱟ ᱚᱞ ᱠᱮᱜ ᱟᱢ ᱪᱮ? ᱥᱤᱜᱽᱱᱮᱪᱟᱨ ᱪᱮᱫ ᱞᱟᱹᱭ ᱚᱱᱟ ᱫᱚ? ᱵᱮᱝᱠ ᱨᱮᱱᱟᱜ ᱠᱟᱹᱢᱤ ᱦᱚᱸ ᱡᱚᱛᱚᱣᱟᱜ ᱵᱚᱱ ᱠᱚᱢᱯᱞᱤᱴ ᱠᱮᱜᱼᱟ᱾ ᱱᱤᱛᱚᱜ ᱵᱟᱹᱠᱤᱭᱮᱱᱟ ᱦᱟᱴ ᱥᱮᱫ ᱵᱚᱱ ᱫᱟᱬᱟ ᱵᱟᱲᱟ ᱟᱹᱜᱩ ᱧᱚᱜᱟ᱾ ᱟᱨ ᱧᱮᱞ ᱟᱹᱜᱩ ᱧᱚᱜᱟ ᱵᱚᱱ ᱦᱟᱴ ᱥᱮᱫ ᱵᱟᱪᱮ᱾ ᱥᱚᱢᱚᱭᱚᱜ ᱠᱷᱟᱱ ᱚᱱᱛᱮ ᱵᱚᱱ ᱪᱟᱞᱟᱣ ᱦᱤᱡᱩᱜᱼᱟ᱾ ᱟᱨ ᱵᱟᱹᱵᱩ ᱜᱤᱫᱽᱨᱟᱹ ᱛᱟᱠᱚ ᱠᱚ ᱪᱷᱩᱴᱤ ᱛᱟᱠᱚ ᱱᱤᱛᱚᱜ ᱥᱠᱩᱞ᱾ ᱫᱚᱥᱨᱟ ᱞᱟᱹᱜᱤᱫ ᱯᱩᱨᱟᱹ ᱨᱮᱰᱤ ᱟᱠᱚ ᱱᱚᱜᱼᱚ ᱱᱚᱝᱠᱟ ᱛᱟᱵᱚᱱ᱾ ᱪᱚᱞᱚ, ᱪᱚᱞᱚ, ᱪᱚᱞᱚ᱾ ᱟᱨ ᱱᱚᱣᱟ ᱡᱟᱦᱟᱸ ᱵᱚᱱ ᱧᱮᱞ ᱠᱮᱜᱼᱟ ᱱᱤᱛᱚᱜ, ᱱᱚᱣᱟ ᱫᱚ ᱞᱟᱛᱟᱨ ᱢᱟᱨᱠᱮᱴ ᱨᱮᱱᱟᱜ ᱠᱟᱱᱟ ᱛᱟᱦᱮᱸᱫ, ᱟᱨ ᱱᱤᱛᱚᱜ ᱵᱚᱱ ᱧᱮᱞᱟ ᱪᱮᱛᱟᱱ ᱢᱟᱨᱠᱮᱴ ᱨᱮᱱᱟᱜ᱾ ᱛᱮᱦᱮᱧ ᱟᱹᱰᱤ ᱠᱚᱲᱟ ᱵᱷᱤᱲ ᱜᱮᱭᱟ ᱦᱟᱴ᱾ ᱮᱠ ᱱᱚᱢᱵᱚᱨ ᱵᱷᱤᱲ ᱟᱠᱟᱱᱟ᱾ ᱱᱚᱰᱮᱱᱟᱜ ᱱᱚᱜᱼᱚᱭ ᱪᱟᱹᱞᱩ ᱠᱟᱱᱟ, ᱱᱚᱰᱮ ᱦᱚᱸ ᱪᱟᱹᱞᱩ ᱠᱟᱱᱟ ᱵᱮᱱᱟᱣ, ᱵᱟᱭ ᱠᱚᱢᱯᱞᱤᱴ ᱟᱠᱟᱱᱟ᱾ ᱛᱚ ᱨᱟᱭᱨᱚᱝᱯᱩᱨ ᱥᱮᱫ ᱠᱷᱚᱱ ᱦᱚᱸᱵᱚᱱ ᱨᱩᱣᱟᱹᱲ ᱦᱮᱡ ᱮᱱᱟ, ᱟᱨ ᱡᱟᱦᱟᱸ ᱠᱚ ᱠᱟᱹᱢᱤ ᱛᱟᱦᱮᱸ ᱞᱮᱱᱟ ᱛᱟᱵᱚᱱ, ᱡᱚᱛᱚᱣᱟᱜ ᱵᱚᱱ ᱠᱟᱹᱢᱤ ᱢᱩᱪᱟᱹᱫ ᱦᱚᱴᱚ ᱠᱟᱫᱟ᱾ ᱢᱩᱪᱟᱹᱫ ᱫᱚ ᱪᱮᱫ ᱞᱮᱠᱟ, ᱮᱴᱤᱮᱢ ᱠᱚᱵᱚᱱ, ᱯᱤᱱ ᱠᱚᱵᱚᱱ ᱵᱮᱱᱟᱣ ᱦᱚᱴᱚ ᱠᱟᱫᱟ, ᱛᱟᱨᱯᱚᱨᱮ ᱵᱮᱝᱠ ᱠᱷᱟᱛᱟ ᱵᱚᱱᱫ ᱞᱮᱱᱟ ᱛᱟᱦᱮᱸᱫ, ᱚᱱᱟ ᱦᱚᱸᱵᱚᱱ ᱪᱟᱹᱞᱩ ᱠᱟᱫᱟ᱾ ᱩᱱᱤ ᱵᱟᱹᱵᱩ ᱜᱤᱫᱽᱨᱟᱹ ᱢᱤᱫ ᱦᱚᱲᱮ ᱪᱟᱞᱟᱣ ᱞᱮᱱᱟ, ᱩᱱᱤᱭᱟᱜ ᱛᱟᱭ ᱵᱟᱭ ᱜᱟᱱᱚᱜ ᱠᱟᱱ ᱛᱟᱦᱮᱸᱫ, ᱛᱚ ᱚᱱᱟ ᱦᱚᱸᱵᱚᱱ ᱠᱚᱨᱟᱣ ᱦᱚᱪᱚ ᱛᱟᱨᱟ ᱠᱮᱫᱟ᱾ ᱩᱱᱤᱭᱟᱜ ᱫᱚ ᱠᱟᱱᱟᱨᱟ ᱨᱮ ᱟᱨ ᱤᱧᱟᱹᱜ ᱫᱚ ᱱᱟᱦᱟᱜ HDFC ᱨᱮ᱾ ᱛᱚ ᱚᱱᱟ ᱠᱚᱵᱚᱱ ᱦᱩᱭ ᱠᱮᱜᱼᱟ, ᱛᱟᱨᱯᱚᱨᱮ ᱱᱟᱣᱟ ᱚᱲᱟᱜ ᱦᱚᱸᱵᱚᱱ ᱧᱮᱞ ᱛᱟᱨᱟ ᱠᱮᱜᱼᱟ᱾ ᱡᱟᱦᱟᱸᱭ ᱠᱚ ᱡᱩᱫᱤ ᱵᱷᱟᱲᱟ ᱵᱚᱱ ᱫᱚᱨᱠᱟᱨᱚᱜ ᱠᱟᱱᱟ, ᱮᱱᱠᱷᱟᱱ ᱫᱚ ᱰᱤᱥᱠᱨᱤᱯᱥᱚᱱ ᱨᱮ ᱱᱟᱦᱟᱜ ᱞᱤᱝᱠ ᱤᱧ ᱫᱚᱦᱚ ᱠᱟᱜ ᱠᱟᱱᱟ, ᱚᱸᱰᱮ ᱪᱟᱞᱟᱣ ᱠᱟᱛᱮ ᱟᱯᱮ ᱢᱮᱥᱮᱡᱽ ᱯᱮ ᱛᱟᱵᱚᱱ, ᱡᱩᱫᱤ ᱵᱚᱱ ᱫᱚᱨᱠᱟᱨᱚᱜ ᱠᱟᱱᱟ᱾ ᱟᱨ ᱛᱮᱦᱮᱧᱟᱜ ᱵᱞᱚᱜ ᱫᱚ ᱱᱟᱦᱟᱜ ᱱᱤᱱᱟᱹᱜ ᱜᱮᱵᱚᱱ ᱫᱚᱦᱚᱭᱮᱜᱼᱟ᱾ ᱢᱟ ᱛᱚᱵᱮ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱥᱟᱹᱜᱩᱱ ᱡᱚᱦᱟᱨ, ᱵᱟᱭ ᱵᱟᱭ᱾ ᱟᱨ ᱱᱟᱦᱟᱜ ᱱᱟᱣᱟ ᱵᱞᱚᱜ ᱨᱮᱵᱚᱱ ᱧᱟᱯᱟᱢᱟ, ᱦᱮᱸ ᱪᱮ? ᱵᱟᱭ ᱵᱟᱭ᱾